ᱵᱚᱝᱥᱚ ᱯᱚᱨᱚᱢᱯᱚᱨᱟ ᱨᱮᱫᱚ ᱚᱠᱚᱭ ᱠᱟᱬᱟ ᱜᱮᱭᱟᱭ, ᱠᱷᱚᱲᱫᱟ ᱜᱮᱭᱟᱭ, ᱵᱟᱭ ᱯᱟᱲᱦᱟᱣ ᱟᱠᱟᱱᱟ, ᱩᱱᱤ ᱫᱚ ᱵᱟᱭ ᱥᱟᱥᱮᱛ ᱫᱟᱲᱮᱭᱟᱠᱚᱣᱟ, ᱟᱛᱳ ᱥᱚᱢᱟᱡᱽ ᱵᱟᱭ ᱴᱷᱤᱠ ᱫᱟᱲᱮᱭᱟᱜᱼᱟ᱾ ᱛᱟᱦᱞᱮ ᱢᱤᱫᱴᱟᱝ ᱛᱷᱟᱱᱟ ᱨᱮᱱ ᱵᱚᱲᱚ ᱵᱟᱹᱵᱩ ᱡᱩᱫᱤ ᱩᱱᱤ ᱠᱷᱚᱲᱫᱟᱭ ᱮ ᱛᱟᱦᱮᱱᱟ, ᱵᱩᱞᱩᱜ ᱮ ᱛᱟᱦᱮᱱᱟ, ᱠᱚᱛᱨᱟᱭ ᱮ ᱛᱟᱦᱮᱱᱟ, ᱵᱚᱱᱫᱷᱩᱠ ᱵᱟᱭ ᱪᱟᱞᱟᱣ ᱫᱟᱲᱮᱭᱟᱜᱼᱟ, ᱩᱱᱤ ᱠᱚ ᱵᱚᱛᱚᱨᱟᱭᱟ? ᱵᱟᱠᱚ ᱵᱚᱛᱚᱨᱟᱭᱟ᱾ ᱛᱚ ᱛᱮᱦᱮᱧ ᱟᱵᱚᱨᱮᱱ ᱯᱟᱨᱜᱟᱱᱟ ᱠᱚᱦᱚᱸ ᱢᱮᱱᱟᱭᱟ, ᱡᱟᱦᱟᱸᱭ ᱵᱚᱛᱚᱨ ᱥᱟᱵ, ᱥᱚᱠᱛᱚ ᱧᱩ ᱠᱟᱛᱮ ᱜᱩᱞ ᱫᱟᱲᱮᱭᱟᱜᱼᱟ, ᱦᱚᱲᱮ ᱦᱩᱢᱠᱤ ᱫᱟᱲᱮᱭᱟᱠᱚᱣᱟ, ᱢᱮᱱᱠᱷᱟᱱ ᱛᱷᱟᱱᱟ ᱨᱮᱱ ᱵᱚᱲᱚ ᱵᱟᱹᱵᱩ ᱴᱷᱮᱱ ᱵᱟᱭ ᱨᱚᱲ ᱫᱟᱲᱮᱭᱟᱜᱼᱟ᱾ ᱟᱭᱟᱜ ᱚᱫᱷᱤᱠᱟᱨ ᱨᱮᱱᱟᱜ ᱠᱟᱛᱷᱟ ᱵᱟᱭ ᱞᱟᱹᱭ ᱫᱟᱲᱮᱭᱟᱜᱼᱟ, ᱟᱡᱨᱮᱱ ᱦᱚᱲ ᱵᱟᱭ ᱵᱟᱧᱪᱟᱣ ᱫᱟᱲᱮᱭᱟᱠᱚᱣᱟ᱾ ᱛᱚ ᱞᱟᱵᱷ ᱪᱮᱫ? ᱱᱚᱝᱠᱟ ᱫᱚ ᱥᱟᱥᱟᱝᱟᱜ ᱛᱮᱢ ᱫᱟᱹᱲᱦᱤ ᱟᱨ ᱟᱨᱟᱜᱟᱜ ᱛᱮᱢ ᱫᱟᱹᱲᱦᱤ, ᱯᱷᱟᱭᱫᱟ ᱫᱚ ᱵᱟᱹᱱᱩᱜᱼᱟ᱾ ᱟᱫᱚ ᱚᱱᱟ ᱞᱟᱹᱜᱤᱫ ᱛᱮᱜᱮ ᱛᱮᱦᱮᱧ ᱥᱮᱸᱜᱮᱞ ᱢᱟᱹᱡᱷᱤ ᱯᱟᱨᱜᱟᱱᱟ ᱢᱟᱰᱣᱟ ᱨᱮ ᱱᱤᱛ ᱫᱚ ᱦᱩᱭᱩᱜ ᱠᱟᱱᱟ ᱠᱚ ᱟᱛᱳ ᱟᱛᱳ ᱵᱚ ᱵᱮᱱᱟᱣ ᱠᱚ ᱞᱟᱹᱜᱤᱫ ᱥᱮᱸᱜᱮᱞ ᱢᱟᱹᱡᱷᱤ, ᱢᱟᱱᱮ ᱚᱞ ᱯᱟᱲᱦᱟᱣ ᱢᱟᱹᱡᱷᱤ᱾ ᱟᱨ ᱱᱩᱭ ᱚᱞ ᱯᱟᱲᱦᱟᱣ ᱠᱚᱲᱟ ᱫᱚ ᱥᱚᱝᱵᱤᱫᱷᱟᱱ ᱨᱮᱱᱟᱜ ᱠᱟᱛᱷᱟᱭ ᱵᱩᱡᱟ, ᱡᱟᱦᱟᱸ ᱫᱚ ᱱᱤᱛ ᱟᱵᱚ ᱥᱚᱢᱟᱡᱽ ᱨᱮᱵᱚᱱ ᱧᱮᱞ ᱮᱫᱟ, ᱟᱵᱚ ᱥᱚᱢᱟᱡᱽ ᱢᱮᱱᱟᱜᱼᱟ᱾ ᱟᱨ ᱱᱚᱣᱟ ᱢᱟᱹᱡᱷᱤ ᱯᱟᱨᱜᱟᱱᱟ ᱠᱚ ᱱᱩᱠᱩ ᱟᱛᱳ ᱟᱛᱳ ᱨᱮ ᱟᱵᱚᱣᱟᱜ ᱟᱛᱳ ᱥᱚᱢᱟᱡᱽ ᱨᱮ ᱜᱚᱱᱚᱛᱚᱱᱛᱨᱚ ᱵᱚᱫᱚᱞ ᱨᱟᱡᱽᱛᱚᱱᱛᱨᱚ ᱱᱤᱛ ᱱᱩᱠᱩ ᱠᱚ ᱪᱟᱞᱟᱣᱟ ᱢᱟᱹᱡᱷᱤ ᱯᱟᱨᱜᱟᱱᱟ ᱢᱚᱦᱚᱞ᱾ ᱪᱮᱫ ᱞᱮᱠᱟ ᱱᱩᱠᱩ ᱠᱚ ᱢᱮᱱᱫᱟ ᱢᱟᱹᱡᱷᱤ ᱦᱚᱯᱚᱱ ᱜᱮ ᱢᱟᱹᱡᱷᱤ ᱵᱮᱱᱟᱜᱼᱟ, ᱢᱟᱹᱡᱷᱤ ᱦᱚᱯᱚᱱ ᱜᱮ ᱢᱟᱹᱡᱷᱤ ᱵᱮᱱᱟᱜᱼᱟ᱾ ᱢᱮᱱᱠᱷᱟᱱ ᱟᱵᱚ ᱥᱚᱢᱟᱡᱽ ᱫᱚ ᱪᱮᱫ ᱠᱟᱛᱷᱟᱭ ᱞᱟᱹᱭᱫᱟ? ᱥᱚᱢᱟᱡᱽ ᱨᱮᱫᱚ ᱥᱮᱫᱟᱭ ᱢᱟᱜᱽ ᱢᱩᱞᱟᱹ ᱨᱮᱠᱚ ᱞᱟᱹᱭ ᱞᱮᱫᱟ, ᱢᱟᱱᱮ ᱢᱟᱨᱮ ᱱᱟᱜᱽᱞᱤ ᱥᱮ ᱱᱟᱣᱟ ᱱᱟᱜᱽᱞᱤ, ᱱᱟᱣᱟ ᱡᱩᱛᱤ ᱥᱮ ᱢᱟᱨᱮ ᱡᱩᱛᱤ, ᱱᱚᱝᱠᱟ ᱠᱚ ᱞᱟᱹᱭ ᱞᱮᱫᱟ᱾ ᱢᱟᱱᱮ ᱢᱟᱨᱮ ᱢᱟᱹᱡᱷᱤ ᱛᱟᱦᱮᱱᱟ ᱥᱮ ᱱᱟᱣᱟ ᱢᱟᱹᱡᱷᱤ ᱵᱚ ᱵᱚᱫᱚᱞᱮᱭᱟ, ᱱᱟᱣᱟ ᱦᱟᱴᱟᱜ ᱥᱮ ᱢᱟᱨᱮ ᱦᱟᱴᱟᱜ, ᱱᱟᱣᱟ ᱱᱟᱭᱠᱮ ᱥᱮ ᱢᱟᱨᱮ ᱱᱟᱭᱠᱮ, ᱚᱱᱟ ᱫᱚ ᱟᱵᱚᱣᱟᱜ ᱯᱚᱫᱽᱫᱷᱚᱛᱤ ᱢᱮᱱᱟᱜᱼᱟ᱾ ᱛᱟᱦᱞᱮ ᱪᱮᱫᱟᱜ ᱠᱚ ᱫᱚᱦᱚ ᱞᱮᱫᱟ? ᱟᱨ ᱱᱩᱠᱩ ᱢᱮᱱᱫᱟ ᱥᱟᱞᱠᱷᱟᱱ ᱢᱩᱨᱢᱩᱭ ᱵᱟᱹᱲᱤᱡ ᱮᱫᱟ᱾ ᱛᱟᱦᱞᱮ ᱱᱚᱣᱟ ᱫᱚ ᱟᱵᱟᱨ ᱚᱱᱟ ᱫᱚ ᱚᱠᱟ ᱠᱷᱚᱱ ᱦᱮᱡ ᱮᱱᱟ? ᱱᱚᱣᱟ ᱫᱚ ᱥᱟᱞᱠᱷᱟᱱ ᱢᱩᱨᱢᱩᱭ ᱵᱮᱱᱟᱣ ᱠᱟᱫᱟ? ᱟᱵᱚ ᱫᱚ ᱢᱟᱜᱽ ᱢᱩᱞᱟᱹ ᱨᱮᱜᱮ ᱜᱩᱴᱤ ᱠᱟᱹᱲᱢᱤ ᱠᱚ ᱩᱰᱩᱠᱚᱜᱼᱟ᱾ ᱟᱨ ᱢᱟᱜᱽ ᱢᱩᱞᱟᱹ ᱨᱮᱠᱚ ᱞᱮᱠᱷᱟᱜᱼᱟ ᱟᱵᱚᱣᱟᱜ ᱥᱚᱢᱟᱡᱽ ᱨᱮ ᱛᱤᱱᱟᱹᱜ ᱜᱟᱱ ᱠᱚᱲᱟ᱾ ᱦᱟᱸᱰᱮ ᱠᱚ ᱞᱮᱠᱷᱟ ᱠᱚᱣᱟ ᱟᱵᱚᱣᱟᱜ ᱥᱚᱢᱟᱡᱽ ᱵᱟᱧᱪᱟᱣ ᱨᱮᱱ ᱥᱚᱭᱱᱤᱠ ᱛᱤᱱᱟᱹᱜ ᱠᱚᱲᱟ ᱢᱮᱱᱟᱜ ᱠᱚᱣᱟ, ᱩᱱᱟᱹᱜ ᱜᱟᱱ ᱡᱩᱲᱩᱜᱼᱟ᱾ ᱡᱩᱲᱩᱜᱼᱟ ᱥᱮ ᱵᱟᱝ ᱡᱩᱲᱩᱜᱼᱟ? ᱢᱟᱜᱽ ᱢᱩᱞᱟᱹ ᱟᱯᱮ ᱱᱚᱣᱟ ᱠᱚᱨᱮ ᱦᱩᱭᱩᱜᱼᱟ, ᱡᱟᱦᱟᱸ ᱴᱷᱮᱡ ᱜᱮᱯᱮ ᱧᱮᱞᱟ, ᱚᱱᱟ ᱠᱚ ᱞᱮᱠᱷᱟ ᱠᱚᱣᱟ ᱟᱵᱚᱨᱮᱱ ᱠᱚᱲᱟ ᱜᱤᱫᱽᱨᱟᱹ ᱢᱟᱱᱮ ᱵᱟᱵᱟ ᱦᱚᱲ ᱛᱤᱱᱟᱹᱜ, ᱩᱱᱟᱹᱜ ᱜᱟᱱ ᱦᱟᱸᱰᱮ ᱠᱚ ᱞᱮᱠᱷᱟᱭᱟ᱾ ᱟᱨ ᱚᱱᱟ ᱞᱮᱠᱟ ᱛᱮᱠᱚ ᱞᱮᱠᱷᱟᱜᱼᱟ, ᱟᱵᱚᱣᱟᱜ ᱱᱚᱣᱟ ᱥᱚᱢᱟᱡᱽ ᱵᱟᱧᱪᱟᱣ ᱨᱮᱱ ᱥᱚᱭᱱᱤᱠ ᱫᱚ ᱱᱤᱛᱚᱜ ᱛᱤᱱᱟᱹᱜ ᱵᱚᱱ ᱥᱟᱨᱮᱡ ᱟᱠᱟᱱᱟ᱾ ᱟᱨ ᱟᱵᱚᱨᱮᱱ ᱢᱟᱹᱞᱤᱠ ᱫᱚ ᱚᱠᱚᱭ ᱵᱚᱱ ᱫᱚᱦᱚᱭᱮᱭᱟ? ᱱᱟᱣᱟ ᱢᱟᱹᱡᱷᱤ ᱢᱟᱱᱮ ᱱᱟᱣᱟ ᱡᱩᱛᱤ ᱥᱮ ᱱᱟᱣᱟ ᱱᱟᱜᱽᱞᱤ ᱥᱮ ᱢᱟᱨᱮᱭᱟᱜ ᱜᱮ, ᱢᱟᱱᱮ ᱩᱱᱤ ᱢᱟᱨᱮᱭᱤᱡ ᱜᱮᱵᱚᱱ ᱫᱚᱦᱚᱭᱮᱭᱟ ᱥᱮ ᱱᱟᱣᱟᱭᱤᱡ ᱯᱷᱚᱭᱥᱟᱞᱟ ᱚᱸᱰᱮ ᱠᱚ ᱦᱟᱛᱟᱣᱟ᱾ ᱚᱱᱠᱟ ᱜᱮᱠᱚ ᱢᱮᱱᱟ, ᱱᱟᱣᱟ ᱱᱟᱭᱠᱮ ᱥᱮ ᱢᱟᱨᱮ ᱱᱟᱭᱠᱮ, ᱱᱟᱣᱟ ᱦᱟᱴᱟᱜ ᱥᱮ ᱢᱟᱨᱮ ᱦᱟᱴᱟᱜ᱾ ᱚᱱᱟ ᱦᱟᱴᱟᱜ ᱫᱚ ᱢᱟᱱᱮ ᱩᱱᱤ ᱱᱟᱭᱠᱮ ᱦᱟᱲᱟᱢ ᱜᱮᱭ ᱥᱟᱵᱟ᱾ ᱟᱨ ᱚᱱᱟ ᱦᱟᱴᱟᱜ ᱯᱮᱨᱮᱡ ᱜᱮ ᱟᱵᱚᱨᱮᱱ ᱥᱚᱦᱨᱟᱭᱮ ᱟᱹᱜᱩ ᱵᱚᱱᱟ, ᱵᱟᱦᱟᱭ ᱟᱹᱜᱩ ᱵᱚᱱᱟ, ᱟᱨ ᱟᱵᱚ ᱠᱩᱥᱤ ᱨᱟᱹᱥᱠᱟᱹ ᱛᱮᱵᱚᱱ ᱡᱚᱢ ᱧᱩᱣᱟ, ᱮᱱᱮᱡ ᱥᱮᱨᱮᱧᱟ᱾ ᱡᱮᱛᱮᱭᱟᱜ ᱜᱮ ᱵᱮᱵᱚᱥᱛᱷᱟ ᱨᱮ ᱢᱮᱱᱟᱜᱼᱟ᱾ ᱟᱵᱚᱣᱟᱜ ᱜᱚᱱᱚᱛᱟᱱᱛᱨᱤᱠ ᱜᱮ ᱛᱟᱦᱮᱸ ᱠᱟᱱᱟ, ᱟᱫᱚ ᱢᱚᱪᱟ ᱛᱮᱠᱚ ᱩᱱ ᱫᱚᱠᱚ ᱢᱮᱱᱮᱫ ᱛᱟᱦᱮᱸ ᱠᱟᱱᱟ ᱦᱟᱛ ᱛᱩᱞᱟ᱾ ᱱᱤᱛ ᱫᱚ ᱚᱱᱟ ᱫᱚ ᱵᱷᱤᱛᱨᱤ ᱨᱮ ᱵᱷᱳᱴ ᱮᱫᱟ ᱠᱚ᱾ ᱵᱟᱨ ᱦᱚᱲ ᱠᱤᱱ ᱛᱤᱸᱜᱩ ᱞᱮᱱᱠᱷᱟᱱ ᱤᱧ ᱥᱚᱸᱜᱮ ᱦᱚᱸ ᱟᱢ ᱯᱮᱲᱟ ᱢᱮᱱᱟᱜ ᱢᱮᱭᱟ, ᱩᱱᱤ ᱥᱚᱸᱜᱮ ᱦᱚᱸ᱾ ᱟᱫᱚ ᱤᱧ ᱡᱩᱫᱤᱧ ᱛᱩᱞᱟᱹᱧᱟ, ᱧᱮᱞᱮᱭᱟᱭ, ᱮᱦ, ᱤᱧᱮ ᱥᱟᱯᱳᱨᱴ ᱠᱤᱫᱤᱧᱟ, ᱩᱱᱤ ᱨᱟᱹᱜᱤᱜ ᱟᱭ, ᱢᱮᱱᱟ, ᱮᱦ, ᱤᱧ ᱫᱚ ᱵᱟᱭ ᱜᱚᱲᱚ ᱟᱹᱫᱤᱧᱟ, ᱦᱟᱹᱱᱤ ᱥᱮᱫ ᱪᱟᱞᱟᱣ ᱮᱱᱟ᱾ ᱟᱫᱚ ᱵᱷᱤᱛᱨᱤ ᱵᱷᱤᱛᱨᱤ ᱛᱮᱠᱷᱟᱡ ᱫᱚ ᱦᱟᱸᱰᱮ ᱚᱠᱟ ᱥᱮᱫ ᱮᱢ ᱦᱚᱴᱚ ᱠᱟᱫᱟ ᱵᱟᱠᱚ ᱵᱩᱡᱽ ᱫᱟᱲᱮᱭᱟᱜᱼᱟ᱾ ᱟᱫᱚ ᱠᱳᱱ ᱵᱮᱯᱟᱨ ᱵᱟᱹᱱᱩᱜ, ᱵᱟᱹᱭ ᱵᱟᱹᱭ ᱛᱮ ᱫᱟᱲᱮᱭᱮᱱᱟ᱾ ᱚᱠᱚᱭᱴᱟᱜ ᱠᱚ ᱮᱢᱟ ᱫᱮᱭᱟ ᱵᱟᱠᱚ ᱮᱢᱟ ᱫᱮᱭᱟ, ᱚᱱᱟ ᱫᱚ ᱦᱟᱸᱰᱮ ᱵᱷᱤᱛᱨᱤ ᱨᱮᱜᱮ ᱴᱷᱤᱠ ᱴᱷᱟᱠ ᱠᱟᱱᱟ᱾ ᱟᱢ ᱦᱚᱸ ᱵᱟᱭ ᱢᱮᱱ ᱫᱟᱲᱮᱭᱟᱢᱟ, ᱤᱧ ᱦᱚᱸ ᱵᱟᱭ ᱢᱮᱱ ᱫᱟᱲᱮᱭᱟᱹᱧᱟᱹ, ᱟᱵᱚᱨᱮᱱ ᱦᱚᱲ ᱠᱚ ᱵᱟᱪᱷᱟᱣ ᱠᱚᱣᱟ᱾ ᱚᱱᱟ ᱦᱚᱛᱮᱡ ᱛᱮ ᱟᱵᱚᱣᱟᱜ ᱦᱚᱸ ᱱᱚᱝᱠᱟ ᱦᱩᱭ ᱫᱚᱨᱠᱟᱨ ᱥᱮ ᱵᱟᱝ ᱠᱟᱱᱟ? ᱟᱫᱚ ᱚᱱᱟ ᱨᱮᱱᱟᱜ ᱧᱩᱛᱩᱢ ᱜᱮᱵᱚ ᱢᱮᱱᱫᱟ ᱱᱤᱛ ᱟᱵᱚᱨᱮᱱ ᱦᱚᱸ ᱯᱩᱨᱟᱹ ᱢᱟᱹᱡᱷᱤ ᱠᱚᱵᱚᱱ ᱵᱟᱪᱷᱟᱣ ᱠᱚᱣᱟ ᱟᱨ ᱡᱚᱱᱚᱛᱟᱱᱛᱨᱤᱠ ᱟᱫᱷᱟᱨ ᱛᱮ ᱥᱚᱨᱠᱟᱨ ᱛᱟᱞᱟᱛᱮ ᱱᱤᱛ ᱟᱵᱚᱣᱟᱜ ᱵᱟᱪᱷᱟᱣ ᱦᱩᱭᱩᱜ ᱢᱟ᱾ ᱟᱨ ᱥᱚᱨᱠᱟᱨ ᱛᱟᱞᱟᱛᱮ ᱡᱩᱫᱤ ᱵᱷᱳᱴ ᱞᱮᱠᱟ ᱠᱚ ᱵᱟᱪᱷᱟᱜᱼᱟ ᱢᱟᱹᱡᱷᱤ ᱠᱚ, ᱛᱟᱦᱞᱮ ᱩᱱᱠᱩ ᱢᱟᱹᱡᱷᱤ ᱠᱚ ᱱᱩᱠᱩ ᱵᱷᱟᱛᱟ ᱠᱚ ᱧᱟᱢᱟ, ᱯᱩᱨᱟᱹ ᱥᱚᱨᱠᱟᱨᱮ ᱮᱢᱟ ᱠᱚᱣᱟ, ᱥᱚᱨᱠᱟᱨᱟᱜ ᱠᱟᱹᱢᱤ ᱠᱚ ᱠᱟᱹᱢᱤᱭᱟ᱾ ᱛᱷᱟᱱᱟ ᱨᱮᱫᱚ ᱠᱮᱥ ᱵᱟᱭ ᱪᱟᱞᱟᱜᱼᱟ, ᱢᱟᱹᱡᱷᱤ ᱦᱚᱲ ᱜᱮ ᱱᱚᱰᱮᱭ ᱫᱚᱨᱵᱟᱨᱟ, ᱨᱮᱡᱤᱥᱴᱟᱨ ᱛᱟᱭ ᱛᱟᱦᱮᱱᱟ, ᱟᱥᱟᱢᱤᱭᱟᱜ ᱪᱮᱫ ᱫᱳᱥ, ᱯᱷᱚᱨᱤᱭᱟᱫᱤᱭᱟᱜ ᱪᱮᱫ, ᱧᱮᱞᱟᱭ ᱱᱩᱠᱤᱱᱟᱜ ᱵᱤᱪᱟᱹᱨ ᱠᱟᱛᱮ, ᱥᱟᱹᱠᱷᱤ, ᱯᱨᱚᱢᱟᱱ, ᱥᱟᱹᱵᱩᱛ ᱡᱮᱛᱮ ᱟᱭᱟᱜ ᱨᱮᱡᱤᱥᱴᱟᱨ ᱨᱮ ᱛᱟᱦᱮᱱᱟ᱾ ᱟᱨ ᱚᱱᱟ ᱠᱚ ᱛᱟᱞᱟᱛᱮ ᱩᱱᱤ ᱯᱩᱨᱟᱹ ᱢᱤᱫᱴᱟᱝ ᱡᱟᱡᱽᱢᱮᱱᱴ ᱮᱢ ᱠᱟᱛᱮ ᱪᱮᱫ ᱥᱟᱡᱟ ᱦᱩᱭᱩᱜᱼᱟ ᱵᱟᱝ ᱦᱩᱭᱩᱜᱼᱟ ᱚᱱᱟᱭ ᱱᱚᱰᱮᱭ ᱚᱞ ᱯᱟᱥᱱᱟᱣᱟ᱾ ᱟᱨ ᱞᱟᱹᱠᱛᱤ ᱯᱟᱲᱟᱜ ᱠᱷᱟᱱ ᱥᱚᱨᱠᱟᱨ ᱴᱷᱮᱱ ᱚᱱᱟ ᱵᱤᱞ ᱮ ᱯᱟᱥᱱᱟᱣᱟ ᱡᱮ ᱤᱧ ᱱᱤᱭᱟᱹ ᱟᱫᱷᱟᱨ ᱛᱮᱧ ᱵᱤᱪᱟᱹᱨ ᱞᱮᱫᱟ᱾ ᱥᱮᱨᱢᱟ ᱨᱮ ᱯᱩᱨᱟᱹ ᱨᱮ ᱚᱱᱟ ᱚᱰᱤᱴ ᱦᱩᱭᱩᱜᱼᱟ᱾ ᱚᱱᱟ ᱚᱰᱤᱴ ᱦᱚᱪᱚᱭᱟᱭ ᱡᱮ ᱤᱧ ᱱᱤᱱᱟᱹᱜ ᱦᱚᱲᱟᱜ ᱤᱧ ᱫᱚᱨᱵᱟᱨ ᱟᱠᱟᱫᱟ, ᱱᱤᱱᱟᱹᱜ ᱤᱧ ᱰᱟᱸᱰᱚᱢ ᱞᱮᱫ ᱠᱚᱣᱟ᱾ ᱱᱩᱠᱩ ᱡᱩᱫᱤ ᱧᱮᱞᱟ ᱱᱩᱱᱟᱹᱜ ᱵᱟᱹᱲᱤᱡ ᱮ ᱠᱟᱹᱢᱤ ᱟᱠᱟᱫᱟ, ᱥᱚᱨᱠᱟᱨᱮ ᱢᱮᱛᱟᱭᱟ ᱱᱩᱭ ᱫᱚ ᱡᱮᱞ ᱛᱮ ᱤᱫᱤᱭᱮᱢ, 6 ᱢᱟᱥ ᱨᱮᱱᱟᱜ ᱦᱟᱡᱚᱛ᱾ ᱢᱟᱱᱮ ᱱᱩᱭ ᱨᱮᱱ ᱦᱚᱯᱚᱱ ᱮᱨᱟᱭ ᱨᱮᱯ ᱟᱠᱟᱫᱮᱭᱟ, ᱨᱮᱯ ᱨᱮᱱᱟᱜ ᱛᱮ ᱩᱱᱤᱭᱟᱜ 2 ᱵᱚᱪᱷᱚᱨ ᱥᱮ 10 ᱵᱚᱪᱷᱚᱨ ᱡᱮᱞ᱾ ᱵᱷᱮᱡᱟᱭᱟ ᱦᱩᱭᱩᱜ ᱛᱟᱭᱟ, ᱦᱟᱺᱰᱤ ᱧᱩ ᱠᱟᱛᱮ ᱟᱲᱟᱜ ᱠᱟᱭᱟ, ᱱᱚᱣᱟ ᱫᱚ ᱵᱟᱭ ᱪᱟᱞᱟᱜᱼᱟ᱾ ᱪᱟᱞᱟᱜᱼᱟ? ᱟᱵᱚᱨᱮᱱ ᱦᱚᱲ ᱫᱚ ᱢᱟᱱᱮ ᱪᱤᱠᱟᱹᱭᱮᱭᱟ, ᱨᱮᱯ ᱠᱟᱫᱮᱭᱟᱭ, ᱦᱮᱸ ᱢᱟ 50,000 ᱫᱮᱱ, ᱴᱷᱤᱠ ᱴᱷᱟᱠ ᱠᱟᱢ ᱠᱟᱱᱟᱞᱮ᱾ ᱱᱚᱣᱟ ᱵᱟᱭ ᱪᱟᱞᱟᱜᱼᱟ᱾ ᱥᱚᱨᱠᱟᱨ ᱵᱟᱛᱟᱣᱟ? ᱵᱟᱭ ᱵᱟᱛᱟᱣᱟ᱾ ᱱᱤᱛ ᱟᱵᱚᱨᱮᱱ ᱦᱚᱸ ᱱᱚᱣᱟ ᱨᱮ ᱢᱮᱱᱫᱟ, ᱡᱟᱦᱟᱸᱭ ᱡᱩᱫᱤ ᱨᱮᱯ, ᱫᱷᱚᱨᱥᱚᱱ, ᱠᱷᱩᱱ ᱱᱚᱝᱠᱟᱱᱟᱜ ᱠᱚᱨᱟᱣᱟ, ᱟᱹᱭᱤᱱ ᱞᱮᱠᱟᱛᱮ ᱩᱱᱠᱩ ᱢᱟᱹᱡᱷᱤ ᱠᱚᱠᱚ ᱵᱤᱪᱟᱹᱨᱟ᱾ ᱵᱤᱪᱟᱹᱨ ᱠᱟᱛᱮ ᱞᱟᱹᱠᱛᱤ ᱯᱟᱲᱟᱜ ᱠᱷᱟᱡ ᱡᱮᱞ ᱦᱚᱸᱠᱚ ᱵᱷᱮᱡᱟᱭᱮᱭᱟ᱾ ᱱᱩᱠᱩ ᱦᱩᱭᱩᱜ ᱠᱟᱱᱟ ᱠᱚ ᱥᱮᱸᱜᱮᱞ ᱢᱟᱹᱡᱷᱤ ᱫᱚ, ᱱᱩᱠᱩ ᱦᱩᱭᱩᱜ ᱠᱟᱱᱟ ᱠᱚ ᱥᱮᱸᱜᱮᱞ ᱯᱟᱨᱜᱟᱱᱟ ᱫᱚ᱾ ᱟᱨ ᱦᱟᱱᱠᱩ ᱴᱟᱜ ᱫᱚ ᱰᱟᱸᱰᱚᱢᱮᱢ ᱟᱨ ᱰᱟᱸᱰᱚᱢ ᱯᱚᱭᱥᱟ ᱛᱮ ᱯᱟᱹᱣᱨᱟᱹ ᱧᱩᱭ ᱢᱮ᱾ ᱵᱟᱝ, ᱚᱱᱟ ᱫᱚ ᱵᱟᱭ ᱪᱟᱞᱟᱜᱼᱟ᱾ ᱟᱫᱚ ᱚᱱᱟ ᱦᱚᱛᱮ ᱛᱮ ᱱᱤᱛ ᱥᱟᱞᱠᱷᱟᱱ ᱢᱩᱨᱢᱩ ᱫᱚᱭ ᱢᱮᱱ ᱮᱫᱟ, ᱱᱩᱜᱼᱩ ᱱᱩᱠᱩ ᱦᱩᱭᱩᱜ ᱠᱟᱱᱟ ᱠᱚ ᱥᱮᱸᱜᱮᱞ ᱢᱟᱹᱡᱷᱤ ᱫᱚ᱾ ᱢᱤᱫᱴᱟᱝ ᱦᱚᱲᱮ ᱜᱚᱡ ᱟᱠᱟᱫᱮᱭᱟ, ᱟᱫᱚ ᱦᱚᱲᱮ ᱜᱚᱡ ᱟᱠᱟᱫᱮᱭᱟ, ᱛᱚᱵᱮ ᱤᱧ ᱨᱮᱱ ᱜᱮ ᱦᱩᱭᱩᱜ, ᱟᱢ ᱨᱮᱱ ᱜᱮ ᱦᱩᱭᱩᱜ, ᱜᱚᱡ ᱞᱮᱠᱷᱟᱱ ᱩᱱᱤ ᱥᱟᱡᱟ ᱧᱟᱢ ᱫᱚᱨᱠᱟᱨ ᱥᱮ ᱵᱟᱝ? ᱟᱫᱚ ᱢᱚᱦᱚᱞ ᱫᱚᱠᱚ ᱢᱮᱱᱫᱟ, 50,000 ᱫᱮᱱ, ᱟᱢᱟᱜ ᱥᱟᱡᱟ ᱢᱩᱠᱩᱵ᱾ ᱜᱟᱱᱚᱜᱼᱟ? ᱵᱟᱭ ᱜᱟᱱᱚᱜᱼᱟ᱾ ᱯᱚᱭᱥᱟᱢ ᱧᱟᱢ ᱞᱮᱠᱷᱟᱡ ᱜᱮ ᱥᱟᱡᱟ ᱢᱩᱠᱩᱵᱚᱜᱼᱟ? ᱵᱟᱭ ᱦᱩᱭᱩᱜᱼᱟ᱾ ᱩᱱᱤ ᱫᱚ ᱟᱢ ᱫᱚ ᱡᱮᱞ ᱫᱚ ᱠᱷᱟᱴᱟᱜ ᱜᱮ ᱦᱩᱭᱩᱜ ᱛᱟᱢᱟ, ᱞᱟᱹᱠᱛᱤ ᱯᱟᱲᱟᱣ ᱞᱮᱱᱠᱷᱟᱱ ᱯᱷᱟᱹᱥᱤ ᱦᱚᱸ ᱦᱩᱭᱩᱜ ᱛᱟᱢᱟ᱾ ᱟᱫᱚ ᱢᱮᱱᱫᱟ, ᱯᱚᱭᱥᱟ ᱫᱮᱱ, ᱯᱚᱭᱥᱟᱢ ᱮᱢ ᱞᱮᱱᱠᱷᱟᱱ ᱜᱮ ᱦᱩᱭᱱᱟ᱾ ᱚᱱᱠᱟᱱᱟᱜ ᱵᱟᱭ ᱪᱟᱞᱟᱜᱼᱟ᱾ ᱚᱱᱠᱟᱱ ᱢᱟᱹᱡᱷᱤ ᱫᱚ ᱟᱢ ᱜᱮ ᱡᱮᱞ ᱠᱚ ᱵᱷᱮᱡᱟ ᱢᱮᱭᱟ᱾ ᱟᱫᱚ ᱚᱱᱟ ᱞᱟᱹᱜᱤᱫ ᱛᱮᱜᱮ ᱛᱮᱦᱮᱧ ᱟᱵᱚᱣᱟᱜ ᱱᱚᱣᱟ ᱱᱤᱛ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱰᱣᱟ ᱯᱟᱦᱴᱟ ᱥᱮᱱ ᱠᱷᱚᱱ ᱟᱛᱳ ᱟᱛᱳ ᱨᱮ ᱱᱩᱠᱩ ᱨᱩᱢᱩᱜ ᱵᱩᱞᱩᱜ ᱢᱟᱹᱡᱷᱤ ᱵᱚᱫᱚᱞ ᱛᱮ ᱥᱮᱸᱜᱮᱞ ᱢᱟᱹᱡᱷᱤ ᱫᱚᱨᱠᱟᱨ ᱠᱟᱱᱟ᱾ ᱡᱟᱦᱟᱸᱭ ᱢᱟᱹᱡᱷᱤ ᱫᱚ ᱱᱤᱛ ᱟᱛᱳ ᱨᱮᱱᱟᱜ ᱟᱵᱚᱣᱟᱜ ᱥᱤᱠᱠᱷᱟ ᱵᱮᱵᱚᱥᱛᱷᱟ, ᱟᱵᱚᱣᱟᱜ ᱟᱛᱳ ᱨᱮᱱ ᱦᱚᱲᱟᱜ ᱨᱟᱱ ᱢᱩᱨᱜᱟᱹᱱ, ᱟᱛᱳ ᱨᱮᱱ ᱦᱚᱲᱟᱜ ᱦᱟᱲᱟᱢ ᱵᱩᱲᱦᱤ ᱵᱷᱟᱛᱟ, ᱟᱛᱳ ᱨᱮᱱ ᱦᱚᱲᱟᱜ ᱯᱨᱚᱫᱷᱟᱱ ᱢᱚᱱᱛᱨᱤ ᱟᱵᱟᱥ ᱥᱮ ᱤᱱᱫᱤᱨᱟ ᱟᱵᱟᱥ, ᱚᱸᱰᱮᱱᱟᱜ ᱵᱤᱡᱽᱞᱤ, ᱚᱸᱰᱮᱱᱟᱜ ᱨᱳᱰ ᱨᱟᱥᱛᱟ, ᱪᱟᱥᱵᱟᱥ, ᱥᱤᱸᱪᱟᱭ, ᱚᱸᱰᱮᱱ ᱠᱚ ᱦᱚᱲᱟᱜ ᱨᱩᱡᱤ ᱨᱩᱴᱤ ᱨᱳᱡᱽᱜᱟᱨ ᱨᱮᱱᱟᱜ ᱡᱮᱛᱮᱭᱟᱜ ᱵᱷᱟᱹᱞᱟᱹᱭ ᱧᱮᱞ ᱫᱟᱲᱮᱭᱟᱜᱼᱟ, ᱵᱤᱪᱟᱹᱨᱮ ᱮᱢ ᱫᱟᱲᱮᱭᱟᱜᱼᱟ᱾ ᱚᱱᱟ ᱞᱟᱹᱜᱤᱫ ᱛᱮ ᱞᱟᱛᱟᱨ ᱠᱷᱚᱱ ᱪᱮᱛᱟᱱ ᱢᱤᱫᱴᱟᱝ ᱪᱮᱱ ᱢᱮᱱᱟᱜ ᱛᱟᱭᱟ, ᱚᱱᱠᱟᱱ ᱵᱮᱵᱚᱥᱛᱷᱟ ᱟᱵᱚ ᱰᱮᱵᱷᱞᱚᱯᱟ᱾ ᱥᱚᱨᱠᱟᱨ ᱯᱩᱨᱟᱹ ᱢᱤᱫᱴᱟᱝ ᱥᱤᱥᱴᱮᱢ ᱛᱮ ᱟᱵᱚᱭ ᱜᱚᱲᱚ ᱫᱟᱲᱮᱭᱟᱵᱚᱱ ᱢᱟ᱾ ᱡᱟᱦᱟᱱᱟᱜ ᱚᱥᱩᱵᱤᱫᱷᱟ ᱦᱩᱭ ᱞᱮᱱᱠᱷᱟᱱ ᱢᱟᱹᱡᱷᱤ ᱦᱟᱲᱟᱢᱮ ᱯᱷᱳᱱ ᱟᱭᱟ, "ᱟᱢᱟᱜ ᱟᱛᱳ ᱨᱮ ᱱᱚᱝᱠᱟ ᱜᱚᱱᱰᱚᱜᱳᱞ ᱪᱮᱫᱟᱜ ᱦᱩᱭᱩᱜ ᱠᱟᱱᱟ ᱢᱟᱹᱡᱷᱤ ᱦᱟᱲᱟᱢ? ᱱᱤᱛ ᱜᱮ ᱨᱤᱯᱳᱨᱴ ᱫᱮᱱ᱾" ᱢᱟᱹᱡᱷᱤ ᱦᱟᱲᱟᱢᱮ ᱞᱟᱹᱭᱟ, "ᱱᱩᱭ ᱦᱚᱲ ᱱᱚᱰᱮ ᱰᱤᱥᱴᱟᱵ ᱫᱟ, ᱯᱩᱞᱤᱥ ᱪᱟᱞᱟᱜ ᱦᱤᱡᱩᱜ ᱯᱮ, ᱦᱮᱡ ᱠᱟᱛᱮ ᱵᱮᱵᱚᱥᱛᱷᱟ ᱯᱮ᱾" ᱩᱱᱤ ᱦᱚᱲᱮᱢ ᱢᱮᱛᱟᱭᱟ, "ᱮᱭ, ᱵᱮᱥᱤ ᱟᱞᱚᱢ ᱫᱚᱱ ᱵᱟᱲᱟᱭᱟ, ᱱᱚᱝᱠᱟᱱ ᱰᱤᱥᱴᱟᱵ ᱠᱷᱟᱱ ᱯᱩᱞᱤᱥ ᱠᱚ ᱦᱤᱡᱩᱜᱼᱟ᱾ ᱢᱤᱫ ᱫᱷᱟᱣ ᱣᱟᱨᱱᱤᱝ ᱤᱧ ᱮᱢᱟᱢ ᱠᱟᱱᱟ, ᱟᱨ ᱡᱩᱫᱤ ᱵᱟᱢ ᱟᱸᱡᱚᱢ ᱟᱠᱟᱫᱟ, ᱱᱤᱛ ᱜᱮ ᱦᱟᱸᱜ ᱠᱚ ᱤᱫᱤ ᱢᱮᱭᱟ ᱟᱨ ᱥᱚᱠᱛᱚ᱾" ᱵᱩᱡᱽ ᱠᱮᱫᱟᱢ? ᱟᱛᱳ ᱨᱮᱢᱟ ᱥᱤᱵᱷᱤᱠ ᱢᱮᱱᱟᱭ ᱜᱮ, ᱛᱩᱨᱟᱹᱱᱛ ᱢᱮᱛᱟᱭᱟ, "ᱮ ᱥᱤᱵᱷᱤᱠ, ᱢᱟ ᱵᱚᱲᱚ ᱵᱟᱹᱵᱩ ᱯᱷᱳᱱ ᱟᱭ ᱢᱮ᱾" ᱟᱨ ᱵᱚᱲᱚ ᱵᱟᱹᱵᱩ ᱯᱷᱳᱱ ᱟᱭ ᱠᱷᱟᱡ ᱜᱮ ᱦᱮᱡ ᱜᱚᱫᱚᱜᱼᱟᱭ ᱮᱠᱫᱚᱢ ᱡᱤᱯ ᱟᱛᱮ, ᱥᱚᱠᱛᱚ ᱠᱚ ᱤᱫᱤᱭᱮᱭᱟ ᱟᱨ ᱠᱚ ᱥᱚᱠᱛᱚ ᱠᱚ ᱠᱟᱹᱲᱟᱹᱭᱮᱭᱟ᱾ ᱦᱩᱭᱩᱜᱼᱟ ᱥᱮ ᱵᱟᱝ ᱦᱩᱭᱩᱜᱼᱟ? ᱟᱫᱚ ᱩᱱᱠᱩ ᱢᱟᱹᱡᱷᱤ ᱫᱚ ᱟᱵᱚ ᱥᱮᱸᱜᱮᱞ ᱢᱟᱹᱡᱷᱤ ᱵᱚᱱ ᱢᱮᱛᱟᱜ ᱠᱟᱱᱟ, ᱡᱟᱦᱟᱸᱭ ᱵᱮᱵᱚᱥᱛᱷᱟ ᱫᱟᱲᱮᱭᱟᱜᱼᱟ᱾ ᱟᱨ ᱩᱱᱠᱩ ᱨᱮᱱ ᱫᱟᱹᱦᱲᱤ ᱢᱟᱹᱡᱷᱤ ᱫᱚ ᱚᱱᱟ ᱥᱚᱠᱛᱚ ᱰᱟᱸᱰᱚᱢ ᱮᱢ, 1 ᱞᱟᱠᱷ 2 ᱞᱟᱠᱷ 50 ᱦᱟᱡᱟᱨ ᱨᱮᱱ ᱥᱚᱠᱛᱚ ᱧᱩᱭ ᱢᱮ, ᱚᱱᱠᱟᱱ ᱠᱚᱫᱚ ᱩᱱᱤ ᱫᱚ ᱵᱟᱭ ᱜᱟᱱᱚᱜᱼᱟ᱾ ᱵᱩᱡᱷᱟᱹᱣ? ᱟᱨ ᱟᱵᱚᱨᱮᱱ ᱦᱚᱲ ᱱᱤᱛ ᱯᱮ ᱧᱮᱞ ᱠᱮᱫᱟ, ᱟᱵᱚᱨᱮᱱ ᱠᱤᱪᱷᱩ ᱱᱮᱛᱟ 30 ᱡᱩᱱ ᱦᱩᱞ ᱢᱟᱦᱟ ᱦᱩᱭᱩᱜᱼᱟ, ᱦᱩᱞ ᱢᱟᱦᱟ ᱞᱟᱹᱜᱤᱫ ᱦᱟᱸᱰᱮ ᱪᱟᱸᱫᱟ ᱠᱚ ᱛᱩᱞᱟᱹᱣ ᱮᱫᱟ ᱨᱳᱰ ᱨᱮ᱾ ᱟᱨᱮ, ᱟᱵᱚᱨᱮᱱ ᱱᱚᱰᱮ ᱢᱚᱱᱛᱨᱤ ᱢᱮᱱᱟᱜ ᱠᱚᱣᱟ, ᱟᱵᱚᱨᱮᱱ ᱮᱢᱮᱞᱮ ᱢᱮᱱᱟᱜ ᱠᱚᱣᱟ, ᱟᱵᱚᱨᱮᱱ ᱯᱚᱧᱪᱟᱭᱮᱛ ᱨᱮᱱ ᱱᱚᱰᱮ ᱯᱨᱚᱛᱤᱱᱤᱫᱷᱤ ᱢᱮᱱᱟᱜ ᱠᱚᱣᱟ, ᱟᱵᱚᱨᱮᱱ ᱩᱱ ᱢᱟᱨᱟᱝ ᱵᱤᱨ ᱥᱚᱦᱤᱫ, ᱡᱟᱦᱟᱸᱭ ᱫᱚ ᱱᱮᱛᱟᱡᱤ ᱜᱟᱱᱫᱷᱤ ᱡᱚᱠᱷᱚᱡ ᱞᱟᱹᱴᱩᱣᱟ, ᱢᱤᱫ ᱫᱤᱱ ᱱᱩᱭ ᱫᱚ ᱟᱞᱟᱜᱽ ᱫᱤᱥᱚᱢᱮ ᱨᱮᱡ ᱦᱟᱛᱟᱣᱟ ᱠᱚ ᱛᱟᱦᱮᱸ ᱠᱟᱱᱟ, ᱢᱮᱱᱠᱷᱟᱱ ᱱᱮᱛᱟᱡᱤ ᱫᱟᱲᱮ ᱠᱟᱣᱫᱟ, ᱨᱮᱡ ᱫᱟᱲᱮ ᱠᱟᱣᱫᱟ? ᱵᱟᱭ ᱫᱟᱲᱮ ᱠᱟᱣᱫᱟ, ᱟᱫ ᱟᱠᱟᱱᱟ᱾ ᱜᱟᱱᱫᱷᱤᱡᱤ ᱦᱚᱸ ᱚᱸᱰᱮᱱ ᱠᱚᱜᱮ ᱠᱚ ᱜᱚᱡ ᱞᱮᱫᱮᱭᱟ᱾ ᱟᱵᱚᱣᱟᱜ ᱵᱷᱟᱨᱚᱛᱤᱭᱚ ᱠᱚ ᱜᱚᱡ ᱞᱮᱫᱮᱭᱟ ᱜᱟᱱᱫᱷᱤᱡᱤ᱾ ᱵᱤᱫᱮᱥ ᱨᱮᱱ ᱦᱚᱲ ᱫᱚ ᱵᱟᱠᱚ ᱜᱚᱡ ᱟᱠᱟᱫᱮᱭᱟ᱾ ᱪᱮᱫᱟᱜ ᱠᱚ ᱜᱚᱡ ᱞᱮᱫᱮᱭᱟ? ᱱᱟᱛᱷᱩᱨᱟᱢ ᱜᱚᱰᱥᱮᱭ ᱜᱚᱡ ᱞᱮᱫᱮᱭᱟ᱾ ᱟᱵᱚᱨᱮᱱ ᱦᱚᱲ ᱡᱚᱠᱷᱚᱱ ᱟᱱᱫᱳᱞᱚᱱ ᱮᱫᱟ ᱠᱚ, ᱱᱩᱭ ᱫᱚᱭ ᱫᱟᱹᱲ ᱠᱟᱱᱟ, ᱟᱵᱚᱣᱟᱜ ᱡᱮᱴᱟ ᱠᱟᱹᱢᱤ ᱪᱮᱛᱟᱱ ᱨᱮ ᱦᱚᱥᱛᱚᱠᱷᱮᱯ ᱞᱮᱫᱟ, ᱛᱚᱠᱷᱚᱱ ᱩᱱᱤ ᱱᱟᱛᱷᱩᱨᱟᱢ ᱜᱚᱰᱥᱮᱭ ᱜᱚᱡ ᱞᱮᱫᱮᱭᱟ᱾ ᱟᱢ ᱞᱮᱠᱟᱱ ᱫᱚ ᱱᱚᱝᱠᱟᱱ ᱥᱟᱡᱟ ᱮᱢᱟᱢ ᱦᱩᱭᱩᱜᱼᱟ, ᱫᱤᱥᱚᱢ ᱨᱮᱱ ᱦᱚᱲ ᱫᱟᱨᱟᱭ ᱠᱟᱱ ᱫᱤᱱ ᱠᱚ ᱧᱮᱞ ᱢᱟ᱾ ᱵᱩᱡᱷᱟᱹᱣ ᱠᱮᱫᱟ ᱯᱮ? ᱛᱚ ᱩᱱᱠᱩ ᱫᱚ ᱛᱮᱦᱮᱧ ᱢᱟᱹᱱ ᱢᱚᱦᱚᱛ ᱠᱚ ᱧᱟᱢ ᱠᱮᱫᱟ᱾ ᱫᱤᱥᱚᱢ ᱨᱮ ᱩᱱᱠᱩ ᱫᱚ ᱡᱮᱛᱮ ᱡᱟᱭᱜᱟ ᱨᱮ, ᱠᱳᱨᱴ ᱨᱮ, ᱠᱟᱪᱷᱟᱹᱨᱤ ᱨᱮ, ᱯᱟᱨᱞᱟᱢᱮᱱᱴ ᱨᱮ, ᱮᱥᱮᱢᱵᱞᱤ ᱨᱮ, ᱰᱤᱮᱢ ᱚᱯᱷᱤᱥ ᱨᱮ, ᱡᱮᱛᱮ ᱨᱮ ᱩᱱᱠᱩ ᱨᱮᱱ ᱪᱷᱚᱵᱤ ᱠᱚ ᱴᱟᱸᱜᱟᱣ ᱠᱟᱠᱚ ᱠᱟᱱᱟ᱾ ᱟᱨ ᱟᱵᱚᱨᱮᱱ ᱥᱤᱫᱩ ᱢᱩᱨᱢᱩ, ᱡᱟᱦᱟᱸᱭ ᱫᱚ ᱛᱟᱲᱟᱢ ᱛᱮ 10,000 ᱥᱮᱱᱟᱜ ᱛᱮ ᱠᱳᱞᱠᱟᱛᱟᱭ ᱪᱟᱞᱟᱣ ᱞᱮᱱᱟ, ᱟᱨ ᱡᱚᱱᱚᱛᱚᱱᱛᱨᱚ ᱥᱮ ᱟᱵᱚᱣᱟᱜ ᱵᱤᱯᱞᱚᱵ, ᱱᱚᱝᱠᱟᱱ ᱵᱤᱯᱞᱚᱵ ᱨᱮᱫᱚ ᱤᱝᱨᱮᱡᱽ ᱠᱚ ᱵᱚᱛᱚᱨ ᱞᱮᱱᱟ᱾ ᱟᱨ ᱡᱟᱦᱟᱸᱭ ᱫᱚ ᱫᱤᱥᱚᱢ ᱠᱚ ᱡᱤᱛᱠᱟᱹᱨᱟᱜ ᱵᱚᱱ ᱛᱟᱦᱮᱸ ᱠᱟᱱᱟ, ᱱᱩᱠᱩ ᱫᱚ ᱱᱤᱛ ᱟᱵᱚᱨᱮᱱ ᱠᱚ ᱜᱚᱡ ᱮᱫ ᱠᱚᱣᱟ, ᱵᱷᱚᱜᱽᱱᱟᱰᱤ ᱨᱮᱠᱚ ᱨᱟᱹᱯᱩᱫ ᱠᱮᱫ ᱠᱤᱱᱟᱹ᱾ ᱟᱨ ᱟᱵᱚᱨᱮᱱ ᱦᱮᱢᱚᱱᱛᱚ ᱥᱚᱨᱮᱱ ᱠᱚᱠᱞᱚ, ᱥᱤᱵᱩ ᱥᱚᱨᱮᱱ ᱠᱚᱠᱞᱚ ᱢᱤᱫᱴᱟᱝ ᱠᱟᱛᱷᱟ ᱵᱟᱹᱠᱤᱱ ᱢᱮᱱ ᱞᱮᱫᱟ᱾ ᱩᱱᱠᱩ ᱵᱚᱝᱥᱚ ᱨᱮᱱ ᱨᱟᱢᱮᱥᱣᱚᱨ ᱢᱩᱨᱢᱩ ᱠᱚ ᱜᱚᱡ ᱠᱮᱫᱮᱭᱟ ᱢᱩᱥᱞᱟᱹ᱾ ᱟᱨ ᱟᱵᱚᱨᱮᱱ ᱥᱮᱫᱟᱭ ᱡᱷᱟᱲᱠᱷᱚᱸᱰ ᱠᱚ ᱢᱮᱱ ᱞᱮᱫᱟ, ᱛᱩᱞᱩᱠ ᱫᱚᱵᱚᱱ ᱵᱚᱸᱜᱟ ᱠᱚᱣᱟ, ᱟᱫᱚ ᱵᱟᱵᱚᱱ ᱵᱟᱛᱟᱣᱟ᱾ ᱪᱮᱫ ᱠᱚ ᱢᱮᱱᱫᱟ? ᱢᱤᱫᱴᱟᱝ ᱜᱮ ᱥᱞᱳᱜᱟᱱ ᱛᱟᱦᱮᱸ ᱠᱟᱱᱟ, ᱛᱩᱲᱩᱠ ᱫᱚᱵᱚᱱ ᱵᱚᱸᱜᱟ ᱠᱚᱣᱟ, ᱟᱫᱚ ᱵᱟᱵᱚᱱ ᱵᱟᱛᱟᱣᱟ᱾ ᱢᱟᱱᱮ ᱱᱚᱣᱟ ᱫᱤᱥᱚᱢ ᱨᱮᱫᱚ ᱢᱩᱥᱚᱞᱢᱟᱱ ᱢᱩᱜᱷᱚᱞ ᱨᱟᱡᱽ ᱛᱟᱦᱮᱸ ᱠᱟᱱᱟ, ᱢᱩᱜᱷᱚᱞ ᱥᱚᱢᱨᱟᱴ ᱥᱤᱨᱟᱡᱩᱫᱫᱳᱞᱟ ᱫᱚ ᱢᱩᱜᱷᱚᱞ ᱛᱟᱦᱮᱸ ᱠᱟᱱᱟ᱾ ᱟᱨ ᱵᱷᱟᱹᱜᱤ ᱠᱩᱲᱤ ᱜᱤᱫᱽᱨᱟᱹ ᱧᱮᱞ ᱞᱮᱢ ᱛᱟᱢ ᱠᱷᱟᱱ ᱩᱱᱠᱩ ᱨᱟᱡᱟ ᱨᱮᱱ ᱠᱚ ᱦᱤᱡᱩᱜᱼᱟ ᱟᱨ ᱠᱚ ᱛᱩᱞᱟᱹᱣ ᱤᱫᱤᱭ ᱛᱟᱢᱟ᱾ ᱟᱨ ᱟᱵᱚᱨᱮᱱ ᱪᱮᱛᱟᱱ ᱨᱮᱠᱚ ᱱᱟᱦᱟᱪᱟᱨ ᱨᱮ ᱛᱟᱦᱮᱸ ᱠᱟᱱᱟ᱾ ᱩᱱ ᱡᱚᱠᱷᱚᱱ ᱟᱵᱚᱨᱮᱱ ᱱᱩᱠᱩ ᱠᱚ ᱧᱮᱞ ᱞᱮᱜᱼᱟ, ᱟᱵᱚᱨᱮᱱ ᱱᱩᱠᱩ ᱱᱟᱢᱵᱟᱨ 1 ᱵᱟᱹᱭᱨᱤ ᱫᱚ ᱱᱩᱠᱩ ᱢᱩᱜᱷᱚᱞ ᱯᱟᱴᱷᱟᱱ ᱠᱚ, ᱢᱩᱜᱷᱚᱞ ᱠᱚ, ᱯᱟᱴᱷᱟᱱ ᱠᱚ, ᱵᱨᱤᱴᱤᱥ ᱠᱚ, ᱳᱞᱚᱱᱫᱟᱡᱽ ᱠᱚ, ᱯᱚᱨᱛᱩᱜᱤᱡᱽ ᱠᱚ᱾ ᱟᱨ ᱩᱱ ᱞᱟᱹᱜᱤᱫ ᱜᱮ ᱟᱵᱚᱨᱮᱱ ᱯᱳᱭᱞᱳ ᱥᱞᱳᱜᱟᱱ ᱛᱟᱦᱮᱸ ᱠᱟᱱᱟ, ᱛᱩᱲᱩᱠ ᱫᱚᱵᱚᱱ ᱵᱚᱸᱜᱟ ᱠᱚᱣᱟ, ᱟᱫᱚ ᱵᱟᱵᱚᱱ ᱵᱟᱛᱟᱣᱟ᱾ ᱵᱩᱡᱷᱟᱹᱣ? ᱱᱚᱣᱟ ᱟᱞᱮ ᱦᱟᱯᱲᱟᱢ ᱠᱚᱴᱷᱮᱱ ᱤᱧ ᱥᱞᱳᱜᱟᱱ ᱜᱮᱧ ᱟᱸᱡᱚᱢᱮᱫ ᱛᱟᱦᱮᱸ ᱠᱟᱱᱟ, ᱢᱤᱫᱴᱟᱝ ᱜᱮᱠᱚ ᱢᱮᱱ ᱞᱮᱫᱟ, ᱛᱩᱲᱩᱠ ᱫᱚᱵᱚᱱ ᱵᱚᱸᱜᱟ ᱠᱚᱣᱟ, ᱟᱫᱚ ᱵᱟᱵᱚᱱ ᱵᱟᱛᱟᱣᱟ᱾ ᱟᱨ ᱛᱮᱦᱮᱧ ᱟᱵᱚᱨᱮᱱ ᱥᱤᱵᱩ ᱥᱚᱨᱮᱱ ᱟᱫᱚ ᱢᱮᱱᱫᱟ, ᱛᱩᱲᱩᱠ ᱫᱚᱵᱚᱱ ᱯᱮᱲᱟ ᱠᱚᱣᱟ᱾ ᱩᱱᱤ ᱛᱩᱲᱩᱠ ᱜᱮ ᱢᱤᱫᱴᱮᱱ ᱮ ᱜᱚᱡ ᱠᱮᱫᱮᱭᱟ, ᱟᱵᱚᱨᱮᱱ ᱥᱤᱫᱩ ᱢᱩᱨᱢᱩ ᱨᱮᱱ ᱡᱟᱦᱟᱸᱭ ᱵᱚᱝᱥᱚᱫᱷᱚᱨ ᱜᱚᱲᱚᱢ ᱠᱚᱲᱟ ᱨᱟᱢᱮᱥᱣᱚᱨ ᱢᱩᱨᱢᱩ, ᱥᱟᱞᱠᱷᱟᱱ ᱢᱩᱨᱢᱩ ᱟᱹᱭᱩᱨ ᱛᱮ ᱯᱩᱨᱟᱹ ᱟᱱᱫᱳᱞᱚᱱ ᱦᱩᱭᱱᱟ, ᱤᱢᱤᱰᱤᱭᱮᱴ ᱥᱤᱵᱤᱟᱭ ᱡᱟᱸᱪ ᱠᱟᱛᱮ ᱩᱱᱤ ᱥᱟᱡᱟᱭ ᱧᱟᱢ ᱢᱟ᱾ ᱦᱮᱢᱚᱱᱛᱚ ᱥᱚᱨᱮᱱ ᱜᱟᱫᱫᱟᱨ, ᱚᱱᱟ ᱡᱟᱸᱪ ᱵᱟᱭ ᱠᱚᱨᱟᱣ ᱦᱚᱪᱚ ᱞᱮᱫᱟ, ᱚᱱᱟ ᱦᱚᱸᱭ ᱵᱚᱱᱫᱚ ᱫᱚᱦᱚ ᱠᱟᱫᱟ᱾ ᱢᱮᱱᱠᱷᱟᱱ ᱟᱵᱚᱨᱮᱱ ᱢᱟᱹᱡᱷᱤ ᱠᱚ ᱵᱟᱝ ᱠᱚ ᱵᱟᱲᱟᱭᱟ, ᱯᱟᱨᱜᱟᱱᱟ ᱠᱚ ᱵᱟᱝ ᱠᱚ ᱵᱟᱲᱟᱭᱟ, ᱢᱚᱦᱚᱞ ᱨᱮᱱ ᱯᱟᱨᱜᱟᱱᱟ ᱠᱚ ᱵᱟᱝ ᱠᱚ ᱵᱟᱲᱟᱭᱟ᱾ ᱱᱩᱠᱩ ᱫᱚ ᱱᱤᱛ ᱦᱚᱸ ᱟᱵᱚᱣᱟᱜ ᱵᱮᱝᱜᱚᱞ ᱨᱮᱦᱚᱸ ᱢᱮᱱᱟᱜ ᱠᱚᱣᱟ ᱢᱟᱹᱡᱷᱤ ᱯᱟᱨᱜᱟᱱᱟ ᱢᱚᱦᱚᱞ, ᱡᱷᱟᱲᱠᱷᱚᱸᱰ ᱨᱮᱦᱚᱸ ᱢᱮᱱᱟᱜ ᱠᱚᱣᱟ, ᱩᱲᱤᱥᱥᱟ ᱨᱮᱦᱚᱸ ᱢᱮᱱᱟᱜ ᱠᱚᱣᱟ, ᱟᱥᱟᱢ ᱨᱮᱦᱚᱸ ᱢᱮᱱᱟᱜ ᱠᱚᱣᱟ, ᱵᱤᱦᱟᱨ ᱨᱮᱦᱚᱸ ᱵᱟᱢ ᱢᱮᱱᱫᱟ ᱱᱩᱠᱩ ᱥᱟᱡᱟ ᱮᱢ ᱦᱩᱭᱩᱜᱼᱟ? ᱪᱮᱫᱟᱜ ᱵᱟᱝ ᱯᱮ ᱢᱮᱱᱫᱟ? ᱥᱟᱞᱠᱷᱟᱱ ᱢᱩᱨᱢᱩ ᱟᱯᱮ ᱪᱮᱫ ᱵᱟᱹᱲᱤᱡ ᱠᱮᱫᱟ? ᱱᱩᱭ ᱛᱮᱦᱮᱧ ᱨᱟᱢᱮᱥᱣᱚᱨ ᱢᱩᱨᱢᱩ ᱵᱟᱧᱪᱟᱣ ᱞᱟᱹᱜᱤᱫ ᱛᱮ, ᱥᱤᱫᱩ ᱢᱩᱨᱢᱩ ᱵᱟᱧᱪᱟᱣ ᱞᱟᱹᱜᱤᱫ ᱛᱮ, ᱡᱷᱟᱲᱠᱷᱚᱸᱰ ᱫᱤᱥᱚᱢ ᱵᱟᱧᱪᱟᱣ ᱞᱟᱹᱜᱤᱫ ᱛᱮ, CNT/SPT ᱠᱟᱹᱱᱩᱱ ᱵᱟᱧᱪᱟᱣ ᱞᱟᱹᱜᱤᱫ ᱛᱮ, ᱥᱟᱱᱛᱟᱲᱤ ᱵᱷᱟᱥᱟ ᱡᱤᱛᱠᱟᱹᱨ ᱞᱟᱹᱜᱤᱫ ᱛᱮ, ᱟᱨ ᱱᱤᱛᱚᱜ ᱱᱚᱣᱟ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱛᱮ ᱱᱩᱭ ᱥᱤᱧ ᱧᱤᱫᱟᱹᱭ ᱠᱟᱹᱢᱤ ᱠᱟᱱᱟ᱾ ᱪᱮᱫ ᱮ ᱵᱟᱹᱲᱤᱡ ᱮᱫᱟ ᱥᱟᱞᱠᱷᱟᱱ ᱢᱩᱨᱢᱩ? ᱪᱮᱫ ᱮ ᱵᱟᱹᱲᱤᱡ ᱮᱫᱟ? ᱡᱟᱦᱟᱸ ᱦᱚᱛᱮᱡ ᱛᱮ ᱢᱤᱫ ᱫᱤᱱ ᱱᱚᱣᱟ ᱥᱟᱨᱮᱝᱜᱟ ᱠᱷᱚᱱ ᱱᱩᱠᱩ ᱠᱚ ᱢᱮᱱ ᱠᱮᱜᱼᱟ, ᱢᱟᱹᱡᱷᱤ ᱠᱚᱣᱟᱜ ᱧᱩᱛᱩᱢ ᱛᱮ ᱯᱳᱥᱴᱟᱨ ᱠᱚ ᱞᱟᱜᱟᱣ ᱠᱮᱫᱟ᱾ ᱡᱟᱦᱟᱸᱭ ᱢᱟᱹᱡᱷᱤ ᱫᱚ ᱡᱤᱵᱚᱱ ᱨᱮ ᱵᱟᱠᱚ ᱵᱟᱲᱟᱭᱟ ᱡᱮ ᱥᱟᱞᱠᱷᱟᱱ ᱢᱩᱨᱢᱩ ᱚᱠᱚᱭ ᱠᱟᱱᱟ, ᱥᱟᱞᱠᱷᱟᱱ ᱢᱩᱨᱢᱩ ᱪᱮᱫᱟᱜ ᱞᱮ ᱞᱟᱜᱟᱭᱮᱭᱟ, ᱥᱟᱞᱠᱷᱟᱱ ᱢᱩᱨᱢᱩ ᱚᱠᱟ ᱴᱷᱮᱱ ᱵᱟᱹᱲᱤᱡ ᱟᱠᱟᱫᱟ᱾ ᱥᱟᱞᱠᱷᱟᱱ ᱢᱩᱨᱢᱩᱭ ᱢᱮᱱ ᱮᱫᱟ ᱡᱮ ᱫᱮᱞᱟ ᱵᱚᱱ ᱟᱵᱚᱣᱟᱜ ᱥᱚᱢᱟᱡᱽ ᱱᱤᱛ ᱦᱚᱸ ᱟᱸᱫᱷᱟ ᱯᱟᱹᱛᱭᱟᱹᱣ ᱛᱮ ᱰᱩᱵᱩᱡ ᱢᱮᱱᱟᱜᱼᱟ᱾ ᱛᱮᱦᱮᱧ ᱦᱚᱲ ᱪᱮᱫ ᱛᱮ ᱜᱚᱡ ᱟᱠᱟᱱᱟ? ᱚᱱᱟ ᱫᱚ ᱚᱱᱟ ᱦᱟᱴᱟᱜ ᱨᱮ ᱟᱫᱣᱟ ᱪᱟᱣᱞᱮ ᱫᱷᱩᱵᱤ ᱜᱷᱟᱥ ᱟᱛᱮ ᱫᱚ ᱚᱱᱟ ᱨᱩᱢ ᱠᱟᱛᱮ ᱫᱚ ᱵᱟᱭ ᱧᱟᱢᱚᱜᱼᱟ, ᱡᱟᱝ ᱴᱷᱮᱱ ᱪᱟᱞᱟᱣ ᱠᱟᱛᱮ ᱫᱚ ᱵᱟᱭ ᱧᱟᱢᱚᱜᱼᱟ᱾ ᱚᱱᱟ ᱨᱮᱱᱟᱜ ᱨᱤᱯᱳᱨᱴ ᱫᱚ ᱯᱳᱥᱴᱢᱚᱨᱴᱮᱢ ᱛᱮᱢ ᱧᱟᱢᱟ᱾ ᱥᱮ ᱵᱟᱝ ᱠᱟᱱᱟ? ᱢᱤᱫᱴᱟᱝ ᱦᱚᱲ ᱪᱤᱠᱟᱛᱮ ᱜᱚᱡ ᱟᱠᱟᱱᱟ, ᱚᱱᱟ ᱫᱚ ᱚᱠᱚᱭ ᱞᱟᱹᱭ ᱫᱟᱲᱮᱭᱟᱜᱼᱟ? ᱯᱳᱥᱴᱢᱚᱨᱴᱮᱢ ᱨᱤᱯᱳᱨᱴ ᱮ ᱞᱟᱹᱭ ᱟᱢᱟ᱾ ᱡᱟᱝ ᱮ ᱩᱫᱩᱜ ᱫᱟᱲᱮᱭᱟᱜᱼᱟ᱾ ᱟᱨ ᱡᱩᱫᱤ ᱡᱟᱦᱟᱸᱭ ᱱᱩᱠᱩ ᱢᱚᱦᱚᱞ ᱨᱮᱱ ᱢᱮᱱᱟᱜ ᱠᱚᱣᱟ, ᱟᱨ ᱡᱩᱫᱤ ᱡᱟᱦᱟᱸᱭ ᱥᱚᱢᱟᱡᱽ ᱨᱮᱱ ᱡᱩᱫᱤ ᱩᱫᱩᱜ ᱫᱟᱲᱮᱭᱟᱜᱼᱟ ᱠᱚ, ᱤᱧᱤᱧ ᱢᱮᱱᱫᱟ ᱩᱱᱠᱩ 50 ᱞᱟᱠᱷ ᱴᱟᱠᱟᱧ ᱮᱢᱟ ᱠᱚᱣᱟ᱾ ᱛᱟᱦᱚᱞᱮ ᱡᱮ ᱢᱟᱹᱡᱷᱤ ᱯᱟᱨᱜᱟᱱᱟ, ᱢᱟᱨᱟᱝ ᱫᱤᱥᱚᱢ ᱯᱟᱨᱜᱟᱱᱟ ᱡᱤᱛᱠᱟᱹᱨ, ᱡᱤᱛᱠᱟᱹᱨ᱾ 50 ᱞᱟᱠᱷ ᱵᱚᱱ ᱮᱢᱟ ᱠᱚᱣᱟ ᱡᱩᱫᱤ ᱠᱚ ᱩᱫᱩᱜ ᱫᱟᱲᱮᱭᱟᱜᱼᱟ ᱨᱩᱢ ᱠᱟᱛᱮ᱾ ᱚᱱᱟᱛᱮ ᱟᱵᱚ ᱵᱚᱱ ᱢᱮᱱᱫᱟ, ᱟᱹᱰᱤ ᱫᱤᱱ ᱠᱷᱚᱱ ᱟᱵᱚᱨᱮᱱ ᱠᱚ ᱩᱨᱩᱢ ᱮᱱᱟ, ᱱᱤᱛ ᱫᱷᱟᱹᱵᱤᱡ ᱯᱷᱚᱭᱥᱟᱞᱟ ᱵᱟᱝ ᱠᱚ ᱮᱢ ᱫᱟᱲᱮ ᱠᱟᱫᱟ ᱟᱵᱚ ᱥᱚᱢᱟᱡᱽ ᱵᱟᱧᱪᱟᱣ ᱞᱟᱹᱜᱤᱫ, ᱟᱵᱚᱨᱮᱱ ᱢᱟᱱᱣᱟ ᱵᱟᱧᱪᱟᱣ ᱞᱟᱹᱜᱤᱫ, ᱟᱵᱚᱣᱟᱜ ᱦᱚᱠ ᱟᱹᱭᱫᱟᱹᱨ ᱵᱟᱧᱪᱟᱣ ᱞᱟᱹᱜᱤᱫ᱾ ᱚᱱᱟᱛᱮ ᱫᱮᱞᱟ ᱵᱚᱱ, ᱱᱤᱛ ᱫᱚ ᱵᱩᱡᱽ ᱦᱩᱭᱩᱜᱼᱟ, ᱢᱤᱫ ᱫᱤᱱ ᱦᱤᱱᱫᱩ ᱥᱚᱢᱟᱡᱽ ᱨᱮᱦᱚᱸ ᱱᱚᱝᱠᱟ ᱛᱟᱦᱮᱸ ᱠᱟᱱᱟ ᱥᱚᱛᱤᱫᱟᱦᱚ ᱯᱨᱚᱛᱷᱟ᱾ ᱩᱱᱤ ᱠᱚᱲᱟᱭ ᱜᱚᱡ ᱞᱮᱱᱠᱷᱟᱱ ᱟᱡ ᱵᱟᱹᱦᱩ ᱦᱚᱸ ᱡᱤᱣᱮᱫ ᱛᱮ ᱟᱭᱟᱜ ᱚᱱᱟ ᱥᱟᱨᱟ ᱥᱮᱸᱜᱮᱞ ᱨᱮᱠᱚ ᱰᱷᱟᱠᱟ ᱜᱚᱡ ᱠᱟᱭ ᱠᱟᱱ ᱛᱟᱦᱮᱸ ᱠᱟᱱᱟ, ᱨᱟᱯᱟᱜ ᱜᱚᱡᱮ ᱠᱟᱱ ᱛᱟᱦᱮᱸ ᱠᱟᱱᱟ ᱠᱚ᱾ ᱨᱟᱡᱟ ᱨᱟᱢ ᱢᱳᱦᱚᱱ ᱟᱡ ᱫᱟᱫᱟ ᱨᱮᱱ ᱵᱟᱹᱦᱩ, ᱨᱟᱡᱟ ᱨᱟᱢ ᱢᱳᱦᱚᱱ ᱟᱡ ᱫᱟᱫᱟᱭ ᱜᱚᱡ ᱮᱱᱟ ᱢᱤᱫᱴᱟᱝ, ᱠᱚᱢ ᱢᱟᱥ ᱨᱮ ᱵᱟᱹᱦᱩ ᱛᱟᱭ, ᱩᱱᱤ ᱦᱚᱸ ᱡᱳᱨ ᱛᱮᱠᱚ ᱤᱫᱤᱭᱮ ᱠᱟᱱᱟ᱾ ᱟᱫᱚ ᱨᱟᱜ ᱮᱫᱟ, "ᱵᱟᱧᱪᱟᱣᱤᱧ ᱯᱮ, ᱵᱟᱧᱪᱟᱣᱤᱧ ᱯᱮ᱾"